ᱜᱚᱢᱠᱮ ᱠᱚ, ᱵᱞᱟᱨ ᱟᱠᱟᱱ ᱵᱷᱤᱛᱨᱤ ᱨᱮ ᱪੌᱠᱤᱫᱟᱨ ᱢᱩᱨᱢᱩ, 60 ᱵᱚᱪᱷᱚᱨ ᱨᱮᱱ ᱠᱟᱱᱟ, ᱱᱩᱭᱟᱜ ᱜᱚᱡ ᱦᱚᱲᱢᱚ ᱯᱮ ᱧᱮᱞ ᱧᱟᱢᱟ, ᱡᱟᱦᱟᱸ ᱫᱚ ᱦᱚᱴᱚᱜ ᱨᱮ ᱵᱟᱵᱮᱨ ᱠᱟᱛᱮ ᱠᱚ ᱜᱚᱡ ᱟᱠᱟᱫᱮᱭᱟ᱾ ᱱᱩᱭ ᱫᱤᱜᱚᱞᱵᱮᱝᱠ ᱯᱨᱚᱠᱷᱚᱸᱰ ᱨᱮᱱ ᱠᱟᱱᱟᱭ ᱟᱨ ᱫᱤᱜᱚᱞᱵᱮᱝᱠ ᱠᱷᱚᱱ ᱞᱚᱠᱷᱤᱯᱩᱨ ᱟᱛᱳ ᱨᱮᱱ ᱠᱟᱱᱟᱭ ᱟᱨ ᱚᱸᱰᱮ ᱠᱷᱚᱱ ᱠᱮᱨᱟᱞᱟ ᱫᱤᱥᱚᱢ ᱛᱮ ᱠᱟᱹᱢᱤ ᱠᱤᱱ ᱪᱟᱞᱟᱜ ᱠᱟᱱ ᱛᱟᱦᱮᱱᱟ, ᱠᱮᱨᱟᱞᱟ ᱛᱮ᱾ ᱚᱱᱟ ᱛᱟᱞᱟᱨᱮ ᱟᱱᱫᱷᱨᱚ ᱯᱨᱚᱫᱮᱥ ᱢᱮᱱᱟᱜᱼᱟ ᱟᱨ ᱟᱱᱫᱷᱨᱚ ᱯᱨᱚᱫᱮᱥ ᱨᱮᱭᱟᱜ ᱴᱷᱤᱠ ᱛᱨᱤᱯᱩᱨᱟ ᱰᱤᱥᱴᱨᱤᱠᱴ ᱠᱚ ᱞᱟᱹᱭᱮᱜᱼᱟ, ᱱᱚᱣᱟ ᱮᱞᱟᱠᱟ ᱨᱮᱜᱮ ᱚᱱᱟ ᱨᱮᱞ ᱜᱟᱹᱰᱤ ᱪᱮᱛᱟᱱ ᱨᱮᱜᱮ, ᱡᱟᱦᱟᱸ ᱫᱚ ᱵᱤᱵᱮᱠ ᱮᱠᱥᱯᱨᱮᱥ ᱛᱟᱦᱮᱸ ᱠᱟᱱᱟ, ᱱᱚᱣᱟ ᱵᱤᱵᱮᱠ ᱮᱠᱥᱯᱨᱮᱥ ᱴᱨᱮᱱ ᱪᱮᱛᱟᱱ ᱨᱮᱜᱮ ᱠᱤᱪᱷᱩ ᱜᱟᱱ ᱫᱤᱠᱩ ᱥᱟᱞᱟᱜ ᱛᱮ ᱴᱚᱠᱡᱷᱚᱲ ᱞᱟᱜᱟᱣ ᱮᱱᱟ ᱟᱨ ᱚᱸᱰᱮ ᱚᱱᱟ ᱠᱚ ᱠᱷᱟᱹᱛᱤᱨ ᱛᱮᱜᱮ ᱱᱚᱝᱠᱟ ᱦᱟᱞᱚᱛ ᱦᱩᱭ ᱟᱠᱟᱱᱟ, ᱱᱚᱝᱠᱟᱱᱟᱜ ᱫᱨᱤᱥᱥᱚ ᱵᱚᱱ ᱧᱮᱞᱮᱫ ᱠᱟᱱᱟ᱾ ᱫᱮᱞᱟ ᱮᱱᱠᱷᱟᱱ ᱵᱤᱥᱛᱟᱨ ᱛᱮᱵᱚᱱ ᱵᱟᱰᱟᱭᱟ ᱟᱨ ᱠᱟᱹᱢᱤ ᱴᱟᱺᱰᱤ ᱨᱮ ᱟᱵᱚ ᱥᱟᱱᱛᱟᱲ ᱠᱚᱲᱟ ᱜᱤᱫᱽᱨᱟᱹ ᱥᱮ ᱠᱩᱲᱤ ᱜᱤᱫᱽᱨᱟᱹ ᱦᱚᱸ ᱥᱮ ᱵᱟᱵᱟ ᱦᱚᱲ ᱠᱚᱦᱚᱸ ᱱᱚᱝᱠᱟ ᱦᱟᱞᱚᱛ ᱪᱮᱫ ᱞᱮᱠᱟᱛᱮ ᱦᱩᱭᱩᱜ ᱠᱟᱱᱟ, ᱚᱱᱟ ᱠᱚᱵᱚᱱ ᱵᱟᱰᱟᱭᱟ᱾ ᱟᱨ ᱡᱚᱛᱚ ᱠᱷᱚᱱ ᱫᱩᱠ ᱨᱮᱭᱟᱜ ᱠᱟᱛᱷᱟ, ᱩᱱᱤ ᱨᱮᱱ ᱠᱟᱹᱴᱤᱡ ᱦᱩᱰᱤᱧᱤᱡ ᱠᱚᱲᱟ ᱦᱚᱸᱭ ᱛᱟᱦᱮᱸ ᱠᱟᱱᱟ ᱥᱚᱸᱜᱮ ᱨᱮ, ᱩᱱᱤ ᱚᱠᱟᱨᱮ ᱢᱮᱱᱟᱭᱟ, ᱚᱠᱟᱨᱮ ᱵᱟᱹᱱᱩᱭᱟ, ᱱᱤᱛ ᱦᱟᱹᱵᱤᱡ ᱛᱮᱦᱚᱸ ᱵᱟᱝ ᱵᱟᱰᱟᱭ ᱟᱠᱟᱱᱟ᱾ ᱜᱚᱢᱠᱮ ᱠᱚ, ᱛᱤᱦᱤᱧᱟᱜ ᱵᱷᱤᱰᱤᱭᱳ ᱫᱚ ᱚᱠᱚᱭ ᱠᱚ ᱵᱟᱨᱦᱮ ᱠᱟᱹᱢᱤ ᱯᱮ ᱪᱟᱞᱟᱜ ᱠᱟᱱ, ᱟᱯᱮ ᱠᱚ ᱞᱟᱹᱜᱤᱫ ᱟᱹᱰᱤ ᱤᱢᱯᱚᱨᱴᱮᱱᱴ ᱵᱷᱤᱰᱤᱭᱳ ᱠᱟᱱᱟ᱾ ᱵᱟᱨᱦᱮ ᱨᱮ ᱪᱮᱫ ᱞᱮᱠᱟ ᱠᱚ ᱜᱚᱡ ᱮᱫ ᱠᱚᱣᱟ ᱟᱨ ᱪᱮᱫ ᱞᱮᱠᱟ ᱯᱟᱭᱥᱟ ᱠᱚᱭ ᱞᱟᱹᱜᱤᱫ ᱠᱚ ᱰᱤᱢᱮᱱᱰ ᱮᱫ ᱠᱚᱣᱟ, ᱚᱲᱟᱜ ᱨᱮᱠᱚ ᱵᱚᱱᱫᱚᱭᱮᱫ ᱠᱚᱣᱟ᱾ ᱟᱨ ᱚᱱᱠᱟ ᱜᱮ ᱢᱤᱫᱴᱮᱱ ᱪੌᱠᱤᱫᱟᱨ ᱢᱩᱨᱢᱩ, 60 ᱵᱚᱪᱷᱚᱨ ᱵᱚᱭᱮᱥ ᱨᱮᱱ, ᱟᱨ ᱟᱡ ᱨᱮᱱ ᱢᱤᱫᱴᱮᱱ ᱠᱚᱲᱟ, 19, ᱩᱱᱠᱤᱱ ᱵᱟᱱᱟ ᱦᱚᱲ ᱠᱟᱹᱢᱤ ᱠᱤᱱ ᱪᱟᱞᱟᱜ ᱠᱟᱱ ᱛᱟᱦᱮᱱᱟ᱾ ᱟᱨ ᱢᱩᱪᱟᱹᱫ ᱨᱮ ᱱᱩᱭ ᱪੌᱠᱤᱫᱟᱨ ᱢᱩᱨᱢᱩ, 60 ᱵᱚᱪᱷᱚᱨ ᱨᱮᱱ, ᱱᱩᱭ ᱴᱨᱮᱱ ᱨᱮᱜᱮ ᱠᱤᱪᱷᱩ ᱜᱟᱱ ᱦᱚᱲ ᱫᱤᱠᱩ ᱥᱟᱞᱟᱜ ᱛᱮ, ᱠᱤᱪᱷᱩ ᱜᱟᱱ ᱫᱤᱠᱩ ᱠᱚ ᱥᱟᱞᱟᱜ ᱛᱮ ᱩᱱᱤᱭᱟᱜ ᱠᱟᱛᱷᱟ ᱨᱟᱯᱴᱟ ᱨᱟᱯᱴᱤ ᱦᱩᱭᱱᱟ ᱟᱨ ᱚᱱᱠᱟ ᱞᱮᱠᱟᱛᱮ ᱩᱱᱤ ᱯᱟᱹᱥᱤ ᱜᱚᱡ ᱟᱠᱟᱫᱮᱭᱟ ᱠᱚ᱾ ᱟᱯᱮ ᱯᱮ ᱧᱮᱞ ᱫᱟᱲᱮᱭᱟᱜ ᱠᱟᱱᱟ᱾ ᱛᱚ ᱱᱚᱜᱼᱚᱭ ᱡᱮ ᱱᱩᱭ ᱠᱚ ᱯᱟᱹᱥᱤ ᱜᱚᱡ ᱠᱮᱫᱮᱭᱟ, 60 ᱵᱚᱪᱷᱚᱨ ᱨᱮᱱ ᱪੌᱠᱤᱫᱟᱨ ᱢᱩᱨᱢᱩ, ᱱᱚᱣᱟ ᱪᱮᱠᱟᱛᱮ ᱦᱩᱭᱱᱟ? ᱫᱮᱞᱟ ᱚᱱᱟ ᱜᱮᱵᱚᱱ ᱵᱟᱰᱟᱭ ᱠᱟᱜ ᱞᱟᱹᱜᱤᱫ᱾ ᱟᱨ ᱱᱚᱣᱟ ᱵᱚᱱ ᱵᱟᱰᱟᱭ ᱞᱮᱠᱷᱟᱡ ᱜᱮ ᱟᱯᱮ ᱚᱠᱚᱭ ᱠᱚ ᱵᱟᱨᱦᱮ ᱠᱟᱹᱢᱤ ᱯᱮ ᱪᱟᱞᱟᱜ ᱠᱟᱱ, ᱠᱷᱟᱥ ᱠᱟᱨᱛᱮ ᱚᱠᱚᱭ ᱚᱞᱚᱜ ᱯᱟᱲᱦᱟᱜ ᱠᱚᱢᱟᱣ ᱜᱮᱯᱮ, ᱟᱨ ᱧᱮᱞ ᱛᱮᱜᱮ ᱯᱮ ᱧᱮᱞ ᱴᱷᱤᱠᱚᱜᱼᱟ ᱡᱮ ᱩᱱᱤᱭᱟᱜ ᱱᱚᱞᱮᱡᱽ ᱠᱚᱢᱟᱣ ᱜᱮᱭᱟ, ᱵᱟᱭ ᱪᱟᱞᱟᱠᱟ, ᱵᱚᱠᱟ ᱧᱚᱜ ᱜᱮᱭᱟᱭ, ᱴᱷᱤᱠ ᱱᱚᱝᱠᱟᱱ ᱦᱚᱲ ᱜᱮᱠᱚ ᱴᱟᱨᱜᱮᱴ ᱮᱫ ᱠᱚᱣᱟ᱾ ᱡᱮ ᱪᱟᱞᱟᱠ ᱵᱟᱹᱱᱩᱭᱟ, ᱦᱮᱸ, ᱥᱤᱠᱪᱷᱤᱛ ᱠᱚᱢᱟᱣ ᱜᱮᱭᱟᱭ, ᱟᱨ ᱢᱟᱱᱮ ᱫᱤᱢᱟᱜᱽ ᱠᱚᱢᱡᱩᱨᱤ ᱜᱮᱛᱟᱭᱟ᱾ ᱛᱚ ᱱᱚᱜᱼᱚ ᱱᱚᱝᱠᱟᱱ ᱦᱚᱲ ᱧᱮᱞ ᱴᱷᱤᱠᱮᱫ ᱠᱚᱣᱟ ᱠᱚ, ᱱᱚᱝᱠᱟᱱ ᱦᱚᱲ ᱜᱮᱠᱚ ᱴᱟᱨᱜᱮᱴ ᱮᱫ ᱠᱚᱣᱟ᱾ ᱟᱨ ᱴᱟᱠᱟ ᱯᱚᱭᱥᱟ ᱵᱟᱝ ᱠᱚ ᱮᱢᱚᱜ ᱠᱷᱟᱱ ᱥᱮ ᱡᱟᱦᱟᱸ ᱞᱮᱠᱟ ᱛᱮᱜᱮ ᱛᱤᱦᱤᱧ ᱢᱮᱱᱠᱷᱟᱱ ᱪੌᱠᱤᱫᱟᱨ ᱢᱩᱨᱢᱩ ᱡᱟᱦᱟᱸ ᱠᱚ ᱜᱚᱡ ᱠᱮᱫᱮ, ᱱᱚᱣᱟ ᱫᱚ ᱢᱤᱫᱴᱮᱱ ᱦᱟᱛᱭᱟ ᱠᱟᱱᱟ᱾ ᱟᱨ ᱫᱮᱞᱟ ᱱᱚᱣᱟ ᱪᱤᱠᱟᱛᱮ ᱦᱩᱭᱱᱟ, ᱚᱱᱟ ᱱᱟᱥᱮᱭᱟᱜ ᱵᱚᱱ ᱵᱟᱰᱟᱭ ᱞᱮᱠᱷᱟᱱ ᱟᱥᱚᱜ ᱟᱹᱧ ᱟᱯᱮ ᱠᱚ ᱴᱷᱮᱱ ᱱᱤᱭᱟᱹ ᱵᱷᱤᱰᱤᱭᱳ ᱥᱮᱴᱮᱨ ᱞᱮᱱᱠᱷᱟᱱ ᱟᱯᱮ ᱠᱚᱯᱮ ᱥᱟᱵᱫᱷᱟᱱ ᱧᱚᱜᱚᱜᱼᱟ᱾ ᱟᱨ ᱠᱟᱹᱢᱤ ᱴᱟᱺᱰᱤ ᱨᱮ ᱟᱯᱮ ᱠᱚᱣᱟᱜ ᱱᱚᱝᱠᱟ ᱦᱟᱫᱥᱟ ᱵᱟᱝ ᱦᱩᱭᱩᱜ ᱢᱟ, ᱚᱱᱟᱜᱤᱧ ᱠᱩᱥᱤᱥ ᱫᱟ ᱱᱤᱭᱟᱹ ᱵᱷᱤᱰᱤᱭᱳ ᱫᱟᱨᱟᱭ ᱛᱮ ᱟᱯᱮ ᱠᱚ ᱵᱩᱡᱷᱟᱹᱣ ᱦᱚᱪᱚ ᱯᱮ ᱞᱟᱹᱜᱤᱫ᱾ ᱪੌᱠᱤᱫᱟᱨ ᱢᱩᱨᱢᱩ 60 ᱵᱚᱪᱷᱚᱨ ᱨᱮᱱ ᱠᱟᱱᱟᱭ, ᱟᱡ ᱵᱟᱵᱟᱣᱟᱜ ᱧᱩᱛᱩᱢ ᱢᱚᱴᱟ ᱢᱩᱨᱢᱩ ᱟᱨ ᱟᱛᱳ ᱫᱚ ᱞᱚᱪᱷᱢᱤᱯᱩᱨ ᱟᱹᱫᱤᱵᱟᱹᱥᱤ ᱴᱚᱞᱟ ᱠᱟᱱᱟ, ᱣᱟᱨᱰ ᱱᱚᱢᱵᱚᱨ 5, ᱛᱷᱟᱱᱟ ᱫᱚ ᱠᱟᱫᱳᱵᱟᱲᱤ, ᱡᱟᱦᱟᱸ ᱫᱚ ᱫᱤᱜᱟᱞᱵᱮᱝᱠ ᱯᱨᱚᱠᱷᱚᱸᱰ ᱨᱮ ᱯᱟᱲᱟᱜ ᱠᱟᱱᱟ, ᱠᱤᱥᱟᱱᱜᱚᱸᱡᱽ ᱡᱤᱞᱟ, ᱵᱤᱦᱟᱨ ᱨᱮᱭᱟᱜ ᱦᱚᱲ ᱠᱟᱱᱟᱭ ᱱᱩᱭ ᱫᱚ᱾ ᱱᱩᱭ ᱨᱮᱱ ᱠᱚᱲᱟ ᱠᱮᱨᱟᱞᱟ ᱨᱮᱭ ᱠᱟᱹᱢᱤᱭᱟ, ᱢᱤᱫᱴᱮᱱ ᱞᱟᱹᱴᱩᱭᱤᱡ ᱠᱚᱲᱟ ᱛᱟᱭ᱾ ᱱᱩᱭ ᱪੌᱠᱤᱫᱟᱨ ᱢᱩᱨᱢᱩ ᱨᱮᱱ ᱞᱟᱹᱴᱩᱭᱤᱡ ᱠᱚᱲᱟ ᱠᱮᱨᱟᱞᱟ ᱨᱮᱭ ᱠᱟᱹᱢᱤᱭᱟ᱾ ᱟᱨ 21 ᱯᱷᱮᱵᱽᱨᱩᱣᱟᱨᱤ, ᱱᱚᱝᱠᱟ ᱞᱟᱹᱭᱛᱮ ᱵᱟᱰᱟᱭᱚᱜ ᱠᱟᱱᱟ, 21 ᱯᱷᱮᱵᱽᱨᱩᱣᱟᱨᱤ 2026, ᱱᱩᱭ ᱪੌᱠᱤᱫᱟᱨ ᱟᱨ ᱟᱡ ᱨᱮᱱ ᱢᱤᱫᱴᱮᱡ ᱠᱚᱲᱟ, ᱠᱟᱹᱴᱤᱡ ᱠᱚᱲᱟ, ᱩᱱᱠᱤᱱ ᱠᱤᱱ ᱩᱰᱩᱠ ᱮᱱᱟ ᱠᱟᱹᱢᱤ᱾ ᱠᱟᱹᱴᱤᱡ ᱠᱚᱲᱟ ᱢᱮᱱᱛᱮ ᱟᱹᱰᱤ ᱠᱟᱹᱴᱤᱡ ᱫᱚ ᱵᱟᱝ, ᱤᱧᱟᱹᱜ ᱞᱟᱹᱴᱩ ᱜᱮ, ᱠᱟᱹᱢᱤ ᱫᱟᱲᱮᱭᱟᱜᱼᱟᱭ᱾ ᱛᱚ ᱠᱟᱹᱢᱤ ᱠᱤᱱ ᱪᱟᱞᱟᱣ ᱮᱱᱟ ᱢᱮᱱᱛᱮ ᱦᱟᱹᱱᱤ ᱞᱟᱹᱴᱩᱭᱤᱡ ᱠᱚᱲᱟ ᱡᱮ ᱠᱮᱨᱟᱞᱟ ᱨᱮ ᱢᱮᱱᱟᱭ ᱚᱸᱰᱮ, ᱛᱚ ᱵᱤᱵᱮᱠ ᱮᱠᱥᱯᱨᱮᱥ ᱡᱟᱦᱟᱸ ᱴᱨᱮᱱ, ᱚᱱᱟ ᱨᱮᱠᱤᱱ ᱴᱤᱠᱤᱴ ᱠᱮᱫ, ᱚᱱᱟ ᱨᱮᱠᱤᱱ ᱪᱟᱞᱟᱣ ᱮᱱᱟ᱾ ᱛᱚ ᱵᱤᱵᱮᱠ ᱮᱠᱥᱯᱨᱮᱥ ᱜᱟᱹᱰᱤ ᱨᱮᱠᱤᱱ ᱪᱟᱞᱟᱜ ᱠᱟᱱᱟ᱾ ᱮᱭᱥᱮ ᱰᱟᱦᱟᱨ ᱨᱮᱜᱮ ᱪᱟᱞᱟᱜ ᱠᱟᱱᱟ ᱠᱤᱱ ᱠᱮᱨᱟᱞᱟ, ᱩᱱᱤ ᱞᱟᱹᱴᱩᱭᱤᱡ ᱠᱚᱲᱟ ᱢᱮᱱᱟᱭ ᱚᱸᱰᱮ ᱠᱟᱹᱢᱤ ᱠᱟᱱ ᱚᱸᱰᱮ᱾ ᱟᱨ ᱪᱟᱞᱟᱜ ᱪᱟᱞᱟᱜ ᱛᱮᱜᱮ ᱚᱱᱫᱷᱨᱚ ᱯᱨᱚᱫᱮᱥ ᱡᱚᱠᱷᱚᱱ ᱠᱤᱱ ᱵᱚᱞᱚᱭᱮᱱᱟ, ᱛᱚᱠᱷᱚᱱ ᱠᱷᱟᱡ ᱜᱮ ᱚᱱᱟ ᱛᱨᱤᱯᱩᱨᱟ ᱢᱤᱫᱴᱮᱱ ᱰᱤᱥᱴᱨᱤᱠᱴ ᱢᱮᱱᱟᱜᱼᱟ᱾ ᱱᱤᱭᱟᱹ ᱛᱨᱤᱯᱩᱨᱟ ᱰᱤᱥᱴᱨᱤᱠᱴ ᱨᱮᱭᱟᱜ ᱠᱨᱟᱭᱤᱢ ᱫᱚ ᱠᱤᱱᱛᱩ ᱟᱹᱰᱤ ᱟᱸᱴ ᱜᱮ ᱟᱸᱡᱚᱢ ᱟᱠᱟᱱᱟ᱾ ᱩᱲᱤᱥᱥᱟ ᱠᱚ ᱯᱟᱨᱚᱢ ᱵᱟᱲᱟ ᱠᱟᱛᱮ ᱡᱚᱠᱷᱚᱱ ᱚᱱᱫᱷᱨᱚ ᱯᱨᱚᱫᱮᱥ ᱵᱚᱞᱚᱭᱮᱱᱟ, ᱛᱚᱠᱷᱚᱱ ᱠᱷᱟᱡ ᱜᱮ ᱚᱱᱟ ᱛᱨᱤᱯᱩᱨᱟ ᱰᱤᱥᱴᱨᱤᱠᱴ ᱨᱮᱜᱮ ᱚᱸᱰᱮᱱ ᱠᱚ ᱞᱳᱠᱟᱞ ᱡᱟᱦᱟᱸ ᱢᱮᱱ ᱫᱟᱲᱮᱭᱟᱜ ᱵᱚᱱ ᱵᱟᱹᱲᱤᱡ ᱦᱚᱲ, ᱜᱩᱱᱰᱟᱹ ᱵᱚᱫᱢᱟᱥ ᱫᱤᱠᱩ ᱠᱚ, ᱱᱩᱠᱩ ᱠᱚ ᱱᱩᱭ ᱪੌᱠᱤᱫᱟᱨ ᱢᱩᱨᱢᱩ ᱥᱟᱞᱟᱜ ᱛᱮ ᱢᱤᱫᱴᱮᱱ ᱠᱟᱛᱷᱟ ᱨᱟᱯᱴᱟ ᱨᱟᱯᱴᱤ ᱮᱦᱚᱵ ᱮᱱᱟ᱾ ᱟᱨ ᱚᱱᱮ ᱤᱧ ᱱᱟᱱᱟᱜ ᱤᱧ ᱞᱟᱹᱭᱟᱫ ᱯᱮ, ᱱᱩᱠᱩ ᱠᱚᱫᱚ ᱱᱚᱣᱟ ᱫᱚ ᱯᱨᱚᱯᱷᱮᱥᱚᱱᱟᱞ ᱯᱮᱥᱟ ᱠᱟᱱ ᱛᱟᱠᱚᱣᱟ, ᱠᱟᱹᱢᱤ ᱠᱟᱱ ᱛᱟᱠᱚᱣᱟ᱾ ᱪᱮᱫ ᱞᱮᱠᱟ ᱠᱤᱪᱷᱩ ᱦᱚᱲ ᱫᱚ ᱯᱚᱠᱮᱴ ᱢᱟᱨ ᱠᱟᱹᱢᱤ ᱠᱟᱱ ᱛᱟᱠᱚᱣᱟ, ᱠᱤᱪᱷᱩ ᱦᱚᱲ ᱫᱚ ᱠᱩᱢᱵᱽᱲᱩ ᱵᱟᱲᱟᱭ ᱠᱟᱹᱢᱤ ᱠᱟᱱ ᱛᱟᱠᱚᱣᱟ, ᱚᱱᱠᱟ ᱜᱮ ᱱᱩᱠᱩ ᱠᱤᱪᱷᱩ ᱫᱤᱠᱩ ᱠᱚ ᱛᱟᱦᱮᱸ ᱠᱟᱱ, ᱱᱩᱠᱩ ᱪੌᱠᱤᱫᱟᱨ ᱢᱩᱨᱢᱩ ᱡᱟᱦᱟᱸᱭ ᱠᱚ ᱜᱚᱡ ᱠᱮᱫᱮ, ᱱᱩᱠᱩ ᱠᱚᱫᱚ ᱩᱱᱠᱩᱣᱟᱜ ᱫᱚ ᱠᱟᱹᱢᱤ ᱠᱟᱱᱟ ᱡᱮ ᱱᱚᱝᱠᱟ ᱨᱮᱸᱜᱮᱡ ᱚᱨᱮᱡ ᱦᱚᱲ ᱧᱮᱞ ᱠᱚᱢᱮ, ᱛᱟᱠᱤ ᱢᱟᱱᱮ ᱩᱱᱠᱩ ᱠᱟᱹᱢᱤ ᱱᱟᱹᱞᱦᱟᱹ ᱚᱠᱟ ᱛᱮᱠᱚ ᱪᱟᱞᱟᱜ ᱠᱟᱱᱟ, ᱨᱮᱸᱜᱮᱡ ᱧᱚᱜ, ᱫᱤᱢᱟᱜᱽ ᱠᱚᱢᱟᱣ ᱠᱟᱛᱮ ᱟᱱᱯᱟᱲ ᱧᱚᱜ ᱜᱮᱭᱟᱭ, ᱟᱨ ᱫᱤᱢᱟᱜᱤ ᱦᱟᱞᱚᱛ ᱛᱮ ᱩᱱᱟᱹᱜ ᱢᱟᱱᱮ ᱵᱟᱭ ᱥᱴᱨᱚᱝᱟ, ᱢᱟᱱᱮ ᱪᱟᱞᱟᱠ ᱵᱟᱭ ᱪᱟᱞᱟᱠ ᱪᱩᱛᱩᱨᱟ, ᱚᱱᱠᱟᱱ ᱦᱚᱲ ᱠᱚ ᱴᱟᱨᱜᱮᱴ ᱮᱫ ᱠᱚᱣᱟ᱾ ᱟᱨ ᱚᱱᱠᱟᱱ ᱴᱟᱨᱜᱮᱴ ᱨᱮ ᱱᱩᱭ ᱪੌᱠᱤᱫᱟᱨᱮ ᱯᱟᱲᱟᱣ ᱮᱱᱟ, ᱪᱚᱣᱠᱤᱫᱟᱨ ᱢᱩᱨᱢᱩ᱾ ᱛᱚ ᱱᱩᱭ ᱦᱚᱸ ᱱᱚᱝᱠᱟ ᱜᱮ ᱟᱭᱢᱟ ᱠᱤᱪᱷᱩ ᱪᱮᱫ ᱠᱚ ᱨᱚᱲ ᱨᱚᱯᱚᱲ ᱦᱩᱭᱱᱟ, ᱚᱱᱟ ᱫᱚ ᱵᱟᱰᱟᱭ ᱵᱟᱹᱱᱩᱜᱼᱟ, ᱢᱮᱱᱠᱷᱟᱱ ᱩᱱᱠᱩ ᱛᱟᱞᱟᱨᱮ ᱡᱟᱦᱟᱸ ᱠᱟᱛᱷᱟ ᱨᱟᱯᱴᱟ ᱨᱟᱯᱴᱤᱭᱮᱱᱟ, ᱚᱱᱟ ᱠᱷᱟᱹᱛᱤᱨ ᱛᱮ ᱩᱱᱤ, ᱢᱤᱫᱴᱮᱱ ᱠᱷᱚᱵᱚᱨ ᱱᱚᱝᱠᱟ ᱵᱟᱰᱟᱭᱚᱜ ᱠᱟᱱᱟ ᱡᱮ ᱴᱨᱮᱱ ᱨᱮᱠᱚ ᱠᱚ ᱜᱚᱡᱮᱭᱟ ᱱᱚᱝᱠᱟ᱾ ᱟᱨ ᱠᱟᱹᱴᱤᱡ ᱡᱟᱦᱟᱸᱭ ᱠᱚᱲᱟ ᱢᱮᱱᱟᱭ, ᱩᱱᱤ ᱦᱚᱸᱭ ᱵᱚᱛᱚᱨ ᱛᱮ ᱥᱮ ᱩᱱᱤ ᱫᱚ ᱢᱟᱱᱮ ᱥᱟᱺᱜᱤᱧ ᱱᱟᱭ, ᱟᱨ ᱵᱟᱝᱠᱷᱟᱱ ᱩᱱᱤ ᱦᱚᱸᱠᱚ ᱜᱚᱡ ᱠᱮᱭᱟ, ᱱᱚᱝᱠᱟᱱᱟᱜ ᱵᱚᱛᱚᱨ ᱥᱤᱪᱩᱭᱮᱥᱚᱱ᱾ ᱛᱚ ᱪᱮᱠᱟ ᱞᱮᱠᱟᱛᱮ ᱢᱤᱫᱴᱮᱱ ᱥᱴᱮᱥᱚᱱ ᱨᱮᱠᱚ ᱯᱷᱮᱰᱚᱜᱚᱜ ᱠᱟᱱᱟ ᱥᱮᱠᱚ ᱯᱷᱮᱰᱮ ᱠᱟᱱᱟ? ᱛᱚ ᱵᱟᱰᱟᱭᱚᱜ ᱠᱟᱱᱟ ᱡᱮ ᱵᱟᱝᱢᱟ ᱢᱤᱫᱴᱮᱱ ᱟᱛᱳ ᱴᱨᱮᱱ ᱚᱱᱟ ᱯᱞᱟᱴᱯᱷᱚᱨᱢ ᱥᱩᱨ ᱨᱮᱜᱮ ᱛᱟᱦᱮᱸ ᱠᱟᱱᱟ᱾ ᱦᱮᱸ, ᱚᱸᱰᱮ ᱫᱟᱹᱲ ᱤᱫᱤ ᱠᱮᱫᱟ ᱪੌᱠᱤᱫᱟᱨ ᱢᱩᱨᱢᱩ, ᱚᱸᱰᱮ ᱵᱟᱧᱪᱟᱣ ᱮᱱᱟ᱾ ᱚᱸᱰᱮ ᱠᱷᱚᱱ ᱜᱮ ᱯᱩᱞᱤᱥ ᱠᱚ ᱠᱷᱚᱵᱚᱨᱟᱫ ᱠᱚᱣᱟ, ᱞᱳᱠᱟᱞ ᱯᱩᱞᱤᱥ ᱠᱚ, ᱞᱳᱠᱟᱞ ᱯᱩᱞᱤᱥ ᱠᱚ ᱥᱮᱴᱮᱨ ᱮᱱᱟ᱾ ᱟᱨ ᱚᱸᱰᱮ ᱚᱱᱟ ᱴᱨᱮᱱ ᱨᱮᱫᱚ ᱠᱤᱱᱛᱩ 15-20 ᱡᱚᱱ ᱠᱚ ᱛᱟᱦᱮᱸ ᱠᱟᱱᱟ, ᱱᱚᱝᱠᱟ ᱵᱟᱰᱟᱭᱚᱜ ᱠᱟᱱᱟ᱾ ᱟᱨ ᱡᱚᱠᱷᱚᱱ ᱩᱱᱤ ᱦᱚᱲ ᱫᱟᱹᱲ ᱤᱫᱤ ᱠᱮᱫᱟ ᱚᱱᱟ ᱟᱛᱳ, ᱟᱨ ᱯᱩᱞᱤᱥ ᱠᱚ ᱦᱮᱡ ᱮᱱᱟ, ᱩᱱ ᱥᱚᱢᱚᱭ ᱫᱚ ᱩᱱᱤ ᱪੌᱠᱤᱫᱟᱨ ᱢᱩᱨᱢᱩ ᱠᱚ ᱯᱟᱸᱡᱟ ᱤᱫᱤ ᱠᱟᱫᱮ ᱛᱟᱦᱮᱱᱟ 5-6 ᱡᱚᱱ ᱦᱚᱲ᱾ ᱦᱮᱸ, ᱡᱚᱠᱷᱚᱱ ᱯᱩᱞᱤᱥ ᱠᱚ ᱦᱮᱡ ᱮᱱ ᱠᱷᱟᱱ ᱱᱩᱠᱩ 5-6 ᱡᱚᱱ ᱦᱚᱲ ᱦᱚᱸᱠᱚ ᱥᱟᱵ ᱠᱮᱫ ᱠᱚᱣᱟ, ᱢᱟᱱᱮ ᱫᱤᱠᱩ ᱟᱨᱠᱤ, ᱟᱵᱚ ᱥᱟᱱᱛᱟᱲ ᱫᱚ ᱵᱟᱝ, ᱩᱱᱠᱩ 5-6 ᱡᱚᱱ ᱫᱤᱠᱩ, ᱩᱱᱠᱩ ᱦᱚᱸᱠᱚ ᱥᱟᱵ ᱠᱮᱫ ᱠᱚᱣᱟ ᱟᱨ ᱪੌᱠᱤᱫᱟᱨ ᱦᱚᱸᱠᱚ ᱤᱫᱤ ᱠᱮᱫᱮᱭᱟ ᱛᱷᱟᱱᱟ᱾ ᱡᱚᱛᱚ ᱦᱚᱲ ᱠᱚ ᱤᱫᱤ ᱠᱮᱫ ᱠᱚᱣᱟ᱾ ᱤᱫᱤ ᱵᱟᱲᱟ ᱠᱟᱛᱮ ᱛᱚ ᱠᱟᱹᱴᱤᱡ ᱢᱟᱹᱴᱤᱡ ᱛᱮ ᱤᱭᱟᱹ ᱜᱮ ᱛᱟᱦᱮᱸ ᱠᱟᱱᱟ, ᱚᱸᱰᱮ ᱪᱮᱫ ᱪᱤᱠᱟᱹᱭᱮᱱᱟ ᱵᱟᱝ ᱪᱤᱠᱟᱹᱭᱮᱱᱟ ᱚᱱᱟ ᱥᱯᱚᱥᱴᱚ ᱵᱟᱰᱟᱭ ᱵᱟᱹᱱᱩᱜᱼᱟ᱾ ᱛᱚ ᱱᱩᱠᱩ ᱪੌᱠᱤᱫᱟᱨ ᱢᱩᱨᱢᱩ ᱦᱚᱸᱠᱚ ᱟᱲᱟᱜ ᱠᱟᱫᱮᱭᱟ ᱟᱨ ᱱᱩᱠᱩ ᱫᱤᱠᱩ ᱦᱚᱸᱠᱚ ᱟᱲᱟᱜ ᱠᱟᱜ ᱠᱚᱣᱟ, 5-6ᱴᱤ ᱡᱟᱦᱟᱸ ᱠᱚ ᱛᱟᱦᱮᱸ ᱠᱟᱱᱟ ᱩᱱᱠᱩ ᱦᱚᱸ᱾ ᱟᱨ ᱱᱚᱣᱟ ᱫᱚ ᱠᱟᱨᱤᱵ ᱦᱩᱭ ᱫᱟᱲᱮᱭᱟᱜᱼᱟ 22 ᱛᱟᱹᱨᱤᱠᱷ ᱠᱚ ᱨᱮᱭᱟᱜ ᱟᱹᱭᱩᱵ ᱵᱮᱞᱟ ᱨᱮᱭᱟᱜ ᱜᱷᱚᱴᱚᱱᱟ ᱠᱟᱱᱟ᱾ ᱡᱩᱫᱤ ᱱᱚᱰᱮ ᱠᱷᱚᱱ 21 ᱛᱟᱹᱨᱤᱠᱷ ᱠᱤᱱ ᱩᱰᱩᱠ ᱠᱟᱱ ᱠᱷᱟᱡ ᱱᱚᱝᱠᱟ᱾ ᱛᱚ ᱟᱲᱟᱜ ᱠᱟᱜ ᱠᱤᱱᱟ ᱠᱚ, 6 ᱵᱟᱡᱮ ᱠᱚ ᱥᱟᱵ ᱤᱫᱤ ᱠᱮᱫ ᱠᱤᱱᱟ ᱟᱨ ᱢᱚᱴᱟᱢᱩᱴᱤ ᱱᱚᱝᱠᱟ ᱵᱟᱰᱟᱭᱚᱜ ᱠᱟᱱᱟ, ᱜᱷᱚᱴᱚᱱᱟ ᱱᱚᱝᱠᱟ, ᱴᱨᱮᱱ ᱨᱮᱭᱟᱜ ᱜᱷᱚᱴᱚᱱᱟ ᱫᱚ ᱱᱚᱝᱠᱟ 6 ᱵᱟᱡᱮ ᱤᱱᱟᱹ ᱠᱚ ᱟᱥᱯᱟᱥ ᱞᱟᱦᱟ ᱛᱟᱭᱱᱚᱢ᱾ ᱟᱨ ᱛᱷᱟᱱᱟ ᱨᱮ ᱡᱟᱦᱟᱸ ᱠᱚ ᱟᱲᱟᱜ ᱟᱠᱟᱫ ᱠᱚ, ᱱᱚᱣᱟ ᱫᱚ ᱱᱚᱝᱠᱟ ᱵᱟᱰᱟᱭᱚᱜ ᱠᱟᱱᱟ ᱡᱮ 9ᱴᱟ ᱠᱚᱛᱮ ᱜᱮ, ᱧᱤᱫᱟᱹ 9ᱴᱟ ᱠᱚᱛᱮ ᱠᱚ ᱟᱲᱟᱜ ᱟᱠᱟᱫ ᱠᱚᱣᱟ᱾ ᱛᱚ ᱮᱠᱪᱩᱭᱮᱞᱤ ᱧᱤᱫᱟᱹ 9ᱴᱟ ᱯᱚᱨᱮ ᱫᱚ ᱮᱠᱫᱚᱢ ᱟᱲᱟᱜ ᱜᱮ ᱵᱟᱝ ᱫᱚᱨᱠᱟᱨ ᱛᱟᱦᱮᱸ ᱠᱟᱱᱟ, ᱡᱮᱦᱮᱛᱩ ᱪੌᱠᱤᱫᱟᱨ ᱢᱩᱨᱢᱩ ᱚᱸᱰᱮᱱᱤᱡ ᱵᱟᱝ ᱠᱟᱱᱟ, ᱚᱱᱟᱛᱮ ᱮᱠᱫᱚᱢ ᱚᱱᱟ ᱛᱷᱟᱱᱟ ᱵᱟᱞᱟ ᱚᱱᱟ ᱜᱟᱹᱞᱛᱤ ᱜᱮ ᱛᱟᱦᱮᱸ ᱠᱟᱱᱟ ᱟᱨ ᱵᱟᱝ ᱠᱚ ᱵᱟᱹᱲᱤᱡ ᱠᱮᱫᱟ ᱠᱚ ᱱᱚᱣᱟ ᱫᱚ᱾ ᱛᱚ ᱤᱱᱟᱹ ᱛᱟᱭᱚᱢ ᱟᱲᱟᱜ ᱠᱮᱫᱮ ᱠᱷᱟᱡ ᱠᱚ ᱩᱱᱤ ᱪੌᱠᱤᱫᱟᱨ ᱢᱩᱨᱢᱩ, ᱩᱱᱠᱩ ᱫᱤᱠᱩ ᱢᱚᱬᱮ ᱛᱩᱨᱩᱭ ᱡᱚᱱ ᱦᱚᱲ ᱡᱟᱦᱟᱸ ᱠᱚ ᱛᱟᱦᱮᱸ ᱠᱟᱱ, ᱩᱱᱠᱩ ᱠᱚ ᱢᱤᱞᱟᱹᱣ ᱠᱟᱛᱮ ᱠᱚ ᱥᱟᱵ ᱠᱮᱫ ᱠᱚ, ᱥᱟᱵ ᱠᱮᱫᱮᱭᱟ ᱟᱨ ᱠᱚ ᱢᱩᱪᱟᱹᱫ ᱨᱮ ᱪᱮᱠᱟᱭᱮᱱᱟ ᱵᱟᱝ ᱪᱮᱠᱟᱭᱮᱱᱟ ᱱᱚᱣᱟ ᱵᱟᱝ ᱧᱟᱢ ᱞᱮᱱᱟ᱾ ᱤᱱᱟᱹ ᱛᱟᱞᱟᱨᱮ ᱦᱟᱹᱱᱤ ᱠᱟᱹᱴᱤᱡ ᱠᱚᱲᱟ ᱜᱤᱫᱽᱨᱟᱹ, ᱩᱱᱤ ᱫᱚ ᱚᱱᱟ ᱴᱨᱮᱱ ᱨᱮᱜᱮ ᱛᱟᱦᱮᱸᱭᱮᱱᱟ, ᱢᱟᱱᱮ ᱱᱩᱭ ᱪੌᱠᱤᱫᱟᱨ ᱢᱩᱨᱢᱩ ᱨᱮᱱ ᱠᱚᱲᱟᱴᱟᱜ ᱡᱟᱦᱟᱸᱭ, ᱩᱱᱤ ᱫᱚ ᱴᱨᱮᱱ ᱨᱮᱜᱮ ᱛᱟᱦᱮᱸᱭᱮᱱᱟ, ᱚᱠᱟᱨᱮ ᱪᱟᱞᱟᱣᱱᱟ ᱚᱠᱟᱨᱮ ᱵᱟᱭ ᱪᱟᱞᱟᱣᱱᱟ ᱵᱟᱝ ᱵᱟᱰᱟᱭ ᱞᱮᱱᱟ᱾ ᱟᱨᱦᱚᱸ ᱢᱤᱫᱴᱮᱱ ᱵᱷᱤᱰᱤᱭᱳ ᱨᱮ ᱱᱚᱝᱠᱟ ᱵᱟᱰᱟᱭᱚᱜ ᱠᱟᱱᱟ ᱡᱮ ᱩᱱᱤ ᱠᱟᱹᱴᱤᱡ ᱠᱚᱲᱟ ᱟᱨ ᱦᱟᱹᱱᱤ ᱞᱟᱹᱴᱩᱭᱤᱡ ᱠᱚᱲᱟ, ᱩᱱᱠᱤᱱᱟᱜ ᱠᱚᱢᱤᱭᱩᱱᱤᱠᱮᱥᱚᱱ ᱦᱩᱭᱩᱜᱚᱜ ᱠᱟᱱᱟ᱾ ᱠᱚᱢᱤᱭᱩᱱᱤᱠᱮᱥᱚᱱ ᱱᱚᱝᱠᱟ ᱦᱩᱭᱩᱜ ᱠᱟᱱᱟ ᱯᱷᱳᱱ ᱛᱮ, ᱟᱨ ᱞᱟᱹᱴᱩᱭᱤᱡ ᱫᱟᱫᱟᱭ ᱢᱮᱛᱟᱭ ᱠᱟᱱᱟ, "ᱦᱮᱸᱫᱟᱭᱟ, ᱚᱠᱟᱨᱮ ᱢᱮᱱᱟᱜ ᱢᱮᱭᱟ ᱵᱚᱠᱚᱧ?" ᱩᱱᱤ ᱢᱮᱱᱫᱟ, "ᱫᱟᱫᱟ, ᱟᱞᱚᱢ ᱦᱤᱡᱩᱜᱼᱟ, ᱤᱧ ᱱᱚᱰᱮ 10-12 ᱡᱚᱱ ᱢᱤᱫᱴᱮᱡ ᱨᱩᱢ ᱨᱮ ᱢᱮᱱᱟᱜ ᱞᱮᱭᱟ, ᱟᱨ ᱟᱹᱰᱤ ᱟᱸᱴ ᱟᱞᱮ ᱪᱮᱛᱟᱱ ᱨᱮ ᱚᱛᱛᱟᱪᱟᱨ ᱦᱩᱭᱩᱜ ᱠᱟᱱᱟ, ᱫᱟᱞ ᱛᱚᱞ ᱦᱩᱭᱩᱜᱚᱜ ᱠᱟᱱᱟ, ᱟᱨ ᱴᱚᱨᱪᱟᱨ ᱦᱩᱭᱩᱜᱚᱜ ᱠᱟᱱᱟ, ᱦᱚᱭᱛᱳ ᱠᱚ ᱜᱚᱡ ᱦᱚᱸᱠᱚ ᱜᱚᱡ ᱫᱟᱲᱮᱭᱟᱹᱧᱟ", ᱱᱚᱝᱠᱟᱭ ᱢᱮᱱᱮᱫ ᱠᱟᱱᱟ᱾ ᱚᱱᱟᱛᱮ ᱩᱱᱤ ᱞᱟᱹᱴᱩᱭᱤᱡ ᱫᱟᱫᱟ ᱛᱮ ᱦᱚᱸ ᱩᱱᱤ ᱦᱚᱸᱭ ᱢᱟᱱᱟ ᱠᱮᱫᱮᱭᱟ ᱡᱮ, "ᱵᱟᱝ, ᱤᱧ ᱴᱷᱮᱱ ᱟᱞᱚᱢ ᱦᱤᱡᱩᱜᱚᱜᱼᱟ, ᱟᱨ ᱵᱟᱝᱠᱷᱟᱱ ᱟᱢᱮᱢ ᱦᱮᱡ ᱞᱮᱱᱠᱷᱟᱱ ᱟᱢ ᱦᱚᱸᱠᱚ ᱜᱚᱡ ᱢᱮᱭᱟ᱾" ᱛᱚ ᱚᱱᱮ 10-15 ᱡᱚᱱ ᱥᱟᱞᱟᱜ ᱛᱮ ᱢᱮᱱᱟᱜ ᱠᱚ, ᱢᱤᱫᱴᱮᱱ ᱨᱩᱢ ᱨᱮᱠᱚ ᱮᱥᱮᱫ ᱟᱠᱟᱫ ᱠᱚ, ᱩᱱᱠᱩ ᱫᱚ ᱚᱱᱮ ᱚᱱᱠᱟ ᱜᱮ᱾ ᱦᱚᱭᱛᱳ ᱱᱩᱭ ᱪᱚᱛᱩᱨ ᱢᱩᱨᱢᱩᱣᱟᱜ ᱜᱷᱚᱴᱚᱱᱟ ᱨᱮᱫᱚ ᱯᱟᱭᱥᱟ ᱨᱮᱭᱟᱜ ᱰᱤᱢᱟᱱᱰ ᱫᱚ ᱵᱟᱝ ᱦᱮᱡ ᱞᱮᱱᱟ, ᱢᱮᱱᱠᱷᱟᱱ ᱱᱩᱠᱩ ᱮᱞᱟᱠᱟ ᱚᱱᱟ ᱟᱨ ᱵᱟᱫ ᱵᱟᱹᱠᱤ ᱡᱟᱦᱟᱸ ᱠᱚ ᱠᱚᱭ ᱟᱠᱟᱫ ᱠᱚ ᱥᱮ ᱱᱩᱭ ᱠᱚᱲᱟᱴᱟᱜ ᱦᱟᱸᱜ ᱡᱟᱦᱟᱸ ᱢᱮᱱᱟᱭ, ᱱᱩᱭ ᱞᱟᱹᱜᱤᱫ ᱦᱚᱸ ᱵᱟᱝ ᱴᱟᱠᱟ ᱱᱟᱦᱟᱜ ᱰᱤᱢᱟᱱᱰ ᱫᱚ ᱵᱟᱠᱚ ᱫᱚᱦᱚᱭᱟ, ᱪᱮᱫᱟᱜ ᱥᱮ ᱱᱚᱰᱮ ᱪᱚᱛᱩᱨ ᱢᱩᱨᱢᱩ ᱠᱚ ᱜᱚᱡ ᱟᱠᱟᱫᱮᱭᱟ᱾ ᱚᱱᱟ ᱠᱷᱟᱹᱛᱤᱨ ᱛᱮ ᱦᱚᱭᱛᱳ ᱩᱱᱤ ᱦᱚᱸᱠᱚ ᱪᱮᱠᱟᱭᱮᱭᱟ, ᱵᱟᱝ ᱢᱮᱱᱚᱜᱚᱜ ᱠᱟᱱᱟ, ᱠᱟᱨᱚᱱ ᱩᱱᱠᱩᱣᱟᱜ ᱢᱮᱱᱴᱟᱞᱤᱴᱤ ᱪᱮᱛᱟᱱ ᱨᱮ ᱪᱮᱫ ᱢᱮᱱᱟᱜᱼᱟ ᱵᱟᱝ ᱢᱮᱱᱟᱜᱼᱟ ᱚᱱᱟ ᱫᱚ ᱵᱟᱵᱚᱱ ᱢᱮᱱ ᱫᱟᱲᱮᱭᱟᱜ ᱠᱟᱱᱟ᱾ ᱟᱨ ᱩᱱᱤ ᱛᱟᱭᱱᱚᱢ ᱛᱮ ᱚᱱᱟ ᱛᱷᱟᱱᱟ ᱨᱮᱱ ᱦᱚᱲ ᱠᱚ ᱟᱨᱦᱚᱸ ᱠᱚ ᱪᱟᱞᱟᱣ ᱱᱟᱠᱚ, ᱵᱟᱰᱟᱭ ᱠᱮᱫᱟ ᱠᱚ ᱫᱚᱥᱟᱨ ᱦᱤᱞᱳᱜ, ᱦᱩᱭ ᱫᱟᱲᱮᱭᱟᱜᱼᱟ 23 ᱛᱟᱹᱨᱤᱠᱷ ᱦᱤᱞᱳᱜ ᱠᱚᱛᱮ ᱵᱟᱰᱟᱭ ᱠᱮᱫᱟ ᱠᱚ ᱡᱮ ᱱᱩᱭ ᱯᱟᱹᱥᱤ ᱠᱟᱱᱟ, ᱠᱷᱚᱵᱚᱨ ᱠᱚ ᱧᱟᱢ ᱠᱮᱫᱟ ᱱᱩᱭ ᱯᱟᱹᱥᱤ ᱨᱮ ᱜᱚᱡ ᱟᱠᱟᱱᱟ᱾ ᱯᱟᱹᱥᱤ ᱜᱚᱡ ᱨᱮᱯᱮ ᱧᱮᱞ ᱫᱟᱲᱮᱭᱟᱜ ᱠᱟᱱᱟ ᱡᱮ ᱱᱚᱰᱮ ᱟᱠᱟᱣ ᱟᱠᱟᱱᱟᱭ, ᱢᱟᱱᱮ ᱮᱠᱪᱩᱭᱟᱞᱤ ᱱᱩᱭ ᱫᱚ ᱜᱚᱡ ᱠᱟᱛᱮ ᱠᱚ ᱟᱠᱟᱣ ᱟᱠᱟᱫᱮᱭᱟ, ᱟᱡᱛᱮ ᱯᱟᱹᱥᱤ ᱜᱚᱡ ᱫᱚ ᱵᱟᱝ ᱠᱟᱱᱟ ᱱᱚᱣᱟ ᱫᱚ᱾ ᱛᱟᱨᱯᱚᱨ ᱟᱨᱦᱚᱸ ᱠᱚ ᱪᱟᱞᱟᱜ ᱠᱟᱱᱟ, ᱩᱱ ᱦᱤᱞᱳᱜ ᱢᱟᱠᱚ ᱟᱲᱟᱜ ᱠᱟᱫᱮ ᱧᱤᱫᱟᱹ ᱥᱮᱡ, ᱢᱟᱱᱮ 22 ᱛᱟᱹᱨᱤᱠᱷ ᱧᱤᱫᱟᱹ ᱠᱚᱛᱮ ᱠᱚ ᱟᱲᱟᱜ ᱠᱟᱫᱮᱭᱟ, 23 ᱛᱟᱹᱨᱤᱠᱷ ᱠᱚᱛᱮ ᱠᱷᱚᱵᱚᱨ ᱠᱚ ᱧᱟᱢ ᱮᱫᱟ, ᱥᱮᱛᱟᱜ ᱠᱚᱛᱮ ᱥᱮ ᱫᱤᱱ ᱨᱮᱠᱚ ᱠᱷᱚᱵᱚᱨ ᱠᱚ ᱧᱟᱢ ᱮᱫᱟ ᱡᱮ ᱱᱚᱝᱠᱟ ᱠᱚ ᱯᱟᱹᱥᱤ ᱜᱚᱡ ᱠᱟᱫᱮᱭᱟ᱾ ᱪᱟᱞᱟᱜ ᱠᱟᱱᱟ ᱠᱚ, ᱟᱹᱜᱩᱭᱮᱫᱮ ᱠᱟᱱᱟ ᱠᱚ, ᱠᱷᱚᱵᱚᱨ ᱠᱚ ᱞᱟᱜᱟᱣ ᱫᱟᱠᱚ, ᱞᱟᱹᱴᱩᱭᱤᱡ ᱠᱚᱲᱟ ᱴᱷᱮᱡ ᱠᱷᱚᱵᱚᱨ ᱪᱟᱞᱟᱜ ᱠᱟᱱᱟ ᱦᱳᱣᱟᱴᱥᱮᱯ ᱨᱮ ᱠᱟᱛᱷᱟᱡ ᱡᱮ ᱟᱢ ᱨᱮᱱ ᱱᱩᱭ ᱫᱚ ᱟᱢ ᱵᱟᱵᱟ ᱠᱟᱱᱟᱭ, ᱵᱚᱞᱮ ᱦᱮᱸ ᱤᱧ ᱵᱟᱵᱟ ᱠᱟᱱᱟᱭ ᱱᱩᱭ ᱫᱚ, ᱦᱮᱸ ᱱᱚᱝᱠᱟ ᱱᱚᱝᱠᱟ ᱠᱚ ᱜᱚᱡ ᱟᱠᱟᱫᱮᱭᱟ ᱠᱚ᱾ ᱚᱱᱟ ᱵᱷᱤᱰᱤᱭᱳ ᱠᱚᱦᱚᱸ ᱠᱚ ᱵᱮᱱᱟᱣ ᱠᱟᱫᱟ, ᱠᱳᱞ ᱠᱟᱣᱫᱮᱭᱟ᱾ ᱞᱟᱹᱴᱩᱭᱤᱡ ᱠᱚᱲᱟ ᱚᱲᱟᱜ ᱮ ᱠᱷᱚᱵᱚᱨᱮᱫ ᱠᱟᱱᱟ ᱡᱮ ᱱᱚᱝᱠᱟ ᱱᱚᱝᱠᱟ 23 ᱛᱟᱹᱨᱤᱠᱷ ᱠᱚᱛᱮ ᱱᱚᱝᱠᱟ ᱱᱚᱝᱠᱟ ᱦᱩᱭᱩᱜᱚᱜ ᱠᱟᱱᱟ᱾ ᱟᱨ ᱛᱚᱠᱷᱚᱱ ᱪᱮᱫ ᱠᱚ ᱢᱮᱱᱟ, ᱛᱷᱟᱱᱟ ᱨᱮᱭᱟᱜ ᱠᱟᱛᱷᱟ ᱢᱮᱱ ᱫᱚ ᱱᱚᱝᱠᱟ ᱠᱟᱱᱟ ᱡᱮ ᱱᱩᱭ ᱤᱫᱤ ᱮᱠᱫᱚᱢ ᱵᱟᱝ ᱥᱚᱢᱵᱷᱚᱵ ᱠᱟᱱᱟ, ᱢᱟᱱᱮ ᱱᱩᱭ ᱫᱚ ᱱᱚᱛᱮ ᱨᱮ ᱢᱟᱱᱮ ᱥᱚ ᱠᱟᱱᱟᱭ, ᱤᱫᱤ ᱞᱮᱠᱟᱱ ᱞᱟᱭᱤᱠ ᱵᱟᱝ ᱠᱟᱱᱟ, ᱵᱟᱭ ᱥᱚᱢᱵᱷᱚᱵᱚᱜᱼᱟ᱾ ᱟᱫᱚ ᱚᱱᱟ ᱞᱟᱹᱜᱤᱫ ᱛᱮ ᱟᱨ ᱪᱮᱫ ᱦᱚᱸ ᱵᱟᱠᱚ ᱪᱮᱠᱟ ᱫᱟᱲᱮᱭᱟᱫᱟ᱾ ᱢᱤᱫᱴᱮᱱ ᱱᱚᱜᱼᱚ ᱱᱚᱝᱠᱟ ᱯᱮ ᱧᱮᱞ ᱫᱟᱲᱮᱭᱟᱜ ᱠᱟᱱ ᱜᱮᱭᱟ, ᱢᱤᱫᱴᱮᱱ ᱠᱚ ᱚᱞ ᱟᱠᱟᱫᱟ ᱢᱤᱫᱴᱮᱱ ᱜᱨᱟᱢ ᱯᱚᱧᱪᱟᱭᱮᱛ ᱨᱮ ᱡᱮ ᱡᱟᱦᱟᱸ ᱞᱮᱠᱟᱛᱮ ᱵᱮᱵᱚᱥᱛᱷᱟ ᱦᱩᱭᱩᱜ ᱢᱟ᱾ ᱟᱨ ᱱᱚᱛᱮ ᱠᱷᱚᱱ ᱟᱹᱫᱤᱵᱟᱹᱥᱤ ᱭᱩᱵᱟ ᱥᱚᱝᱜᱚᱴᱷᱚᱱ ᱨᱮᱱ ᱦᱚᱲ ᱠᱚ ᱪᱟᱞᱟᱣ ᱞᱮᱱᱟ ᱠᱚ, ᱩᱱᱠᱩ ᱠᱚᱦᱚᱸ ᱟᱨ ᱟᱛᱳ ᱨᱮᱱ ᱦᱚᱲ ᱠᱚᱣᱟᱜ ᱠᱩᱨᱩᱢᱩᱴᱩ ᱛᱮ ᱩᱱᱤ ᱟᱹᱜᱩᱭ ᱞᱟᱹᱜᱤᱫ ᱛᱮ 60,000 ᱴᱟᱠᱟ ᱱᱚᱝᱠᱟ ᱠᱚ ᱡᱟᱣᱨᱟ ᱞᱮᱫᱟ ᱡᱮ ᱮᱢᱵᱩᱞᱮᱱᱥ ᱵᱷᱟᱲᱟ ᱠᱟᱛᱮ ᱩᱱᱤ ᱟᱹᱜᱩᱭᱮ ᱢᱟ᱾ ᱠᱤᱱᱛᱩ ᱱᱚᱰᱮ ᱡᱚᱛᱚ ᱠᱷᱚᱱ ᱞᱟᱹᱴᱩ ᱰᱟᱣᱩᱴ ᱡᱮ ᱱᱚᱜᱼᱚᱭ 21 ᱛᱟᱹᱨᱤᱠᱷ ᱨᱮ ᱡᱩᱫᱤ ᱜᱷᱚᱴᱚᱱᱟ, 22 ᱛᱟᱹᱨᱤᱠᱷ ᱨᱮ ᱜᱷᱚᱴᱚᱱᱟ ᱜᱷᱚᱴᱟᱣ ᱟᱠᱟᱱᱟ ᱟᱨ ᱱᱩᱠᱩ 23 ᱛᱟᱹᱨᱤᱠᱷ ᱠᱷᱚᱡ ᱠᱷᱚᱵᱚᱨ ᱡᱳᱜᱟᱡᱳᱜᱽ ᱦᱩᱭᱩᱜ ᱠᱟᱱᱟ, ᱱᱤᱭᱟᱹ 2-3 ᱫᱤᱱ ᱨᱮᱫᱚ ᱢᱤᱫᱴᱮᱱ ᱦᱚᱲ ᱵᱟᱭ ᱪᱤᱠᱟ ᱜᱚᱫᱚᱜᱼᱟ᱾ ᱟᱨ ᱡᱩᱫᱤ ᱥᱮᱭᱟᱜ ᱨᱮᱦᱚᱸ, ᱛᱟᱦᱞᱮ ᱠᱷᱟᱡ ᱫᱚ ᱩᱱᱤ ᱠᱚ ᱠᱳᱞ ᱫᱟᱲᱮ ᱠᱮ ᱜᱮᱭᱟ, ᱮᱱ ᱨᱮᱦᱚᱸ ᱯᱮᱠᱮᱴ ᱠᱟᱛᱮ, ᱯᱮᱠᱮᱴᱤᱝ ᱠᱟᱛᱮ ᱩᱱᱤ ᱠᱚ ᱠᱳᱞ ᱫᱟᱲᱮ ᱠᱮᱭᱟ᱾ ᱢᱮᱱᱠᱷᱟᱱ ᱚᱸᱰᱮᱱᱟᱜ ᱯᱨᱚᱥᱟᱥᱚᱱᱟᱜ ᱠᱟᱛᱷᱟ ᱠᱟᱱᱟ ᱥᱮ ᱚᱠᱚᱭᱟᱜ ᱠᱟᱛᱷᱟ ᱠᱟᱱᱟ, ᱚᱱᱟ ᱥᱚᱴᱷᱤᱠ ᱵᱟᱝ ᱵᱟᱲᱟᱭᱚᱜ ᱠᱟᱱᱟ᱾ ᱢᱮᱱᱠᱷᱟᱱ ᱩᱱᱤ ᱵᱟᱠᱚ ᱠᱳᱞ ᱠᱚ ᱪᱷᱩᱴᱟᱹᱜ ᱠᱟᱱᱟ, ᱱᱚᱣᱟ ᱦᱩᱭᱩᱜ ᱠᱟᱱᱟ᱾ ᱟᱨ ᱱᱚᱣᱟ ᱤᱫᱤ ᱠᱟᱛᱮ ᱛᱷᱟᱱᱟ ᱨᱮᱭᱟᱜ ᱢᱟᱢᱞᱟ, ᱞᱳᱠᱟᱞ ᱛᱷᱟᱱᱟ ᱨᱮᱭᱟᱜ ᱢᱟᱢᱞᱟ, ᱪᱮᱫ ᱞᱮᱠᱟ ᱱᱩᱠᱩ ᱦᱚᱲᱟᱜ ᱞᱚᱠᱷᱤᱯᱩᱨ ᱟᱛᱳ ᱠᱟᱱᱟ ᱟᱨ ᱛᱷᱟᱱᱟ ᱯᱟᱲᱟᱜ ᱠᱟᱱ ᱛᱟᱠᱚᱣᱟ ᱠᱟᱫᱳᱵᱟᱲᱤ, ᱠᱟᱫᱳᱵᱟᱲᱤ ᱛᱷᱟᱱᱟ ᱠᱚ ᱪᱟᱞᱟᱣ ᱞᱮᱱᱟ᱾ ᱢᱮᱱᱠᱷᱟᱱ ᱚᱸᱰᱮ ᱠᱟᱫᱳᱵᱟᱲᱤ ᱛᱷᱟᱱᱟ ᱨᱮᱱ ᱯᱨᱚᱥᱟᱥᱚᱱᱟᱜ ᱠᱟᱛᱷᱟ ᱠᱟᱱᱟ ᱡᱮ ᱱᱚᱣᱟ ᱜᱷᱚᱴᱚᱱᱟ ᱜᱷᱚᱴᱟᱣ ᱠᱟᱱᱟ ᱟᱱᱫᱷᱨᱚ ᱯᱨᱚᱫᱮᱥ ᱨᱮ ᱟᱨ ᱟᱞᱮ ᱫᱚ ᱵᱤᱦᱟᱨ ᱨᱮᱱ ᱠᱟᱱᱟᱞᱮ, ᱟᱞᱮ ᱫᱚ ᱵᱟᱞᱮ ᱪᱤᱠᱟ ᱫᱟᱲᱮᱭᱟᱯᱮᱭᱟ, ᱟᱞᱮ ᱵᱟᱞᱮ ᱜᱚᱲᱚ ᱫᱟᱲᱮᱭᱟᱯᱮᱭᱟ᱾ ᱱᱚᱣᱟ ᱦᱚᱸ ᱱᱩᱠᱩ ᱛᱷᱟᱱᱟ ᱨᱮᱱ ᱯᱨᱚᱵᱷᱟᱨᱤ ᱡᱟᱦᱟᱸᱭ ᱢᱮᱱᱟᱭᱟ, ᱱᱩᱭᱟᱜ ᱜᱟᱹᱞᱛᱤ ᱠᱟᱱᱟ, ᱱᱚᱣᱟ ᱜᱟᱞᱟᱛ ᱠᱟᱱ ᱛᱟᱭᱟ᱾ ᱢᱤᱫᱴᱮᱱ ᱛᱷᱟᱱᱟ ᱨᱮᱱ ᱯᱨᱚᱵᱷᱟᱨᱤ ᱚᱞ ᱤᱱᱰᱤᱭᱟ ᱨᱮᱭᱟᱜ ᱡᱟᱭᱜᱟ ᱨᱮ ᱩᱱᱤ ᱡᱳᱜᱟᱡᱳᱜᱽ ᱫᱟᱲᱮᱭᱟᱜᱼᱟ ᱟᱨ ᱡᱳᱜᱟᱡᱳᱜᱽ ᱠᱟᱛᱮ ᱩᱱᱤ ᱚᱸᱰᱮᱱᱟᱜ ᱱᱚᱝᱠᱟᱱᱟᱜ ᱥᱚᱢᱚᱥᱥᱟ ᱦᱚᱸ ᱦᱟᱞ ᱥᱮ ᱥᱚᱢᱟᱫᱷᱟᱱ ᱨᱮᱭᱟᱜ ᱮ ᱩᱰᱩᱠ ᱫᱟᱲᱮᱭᱟᱜᱼᱟ᱾ ᱠᱤᱱᱛᱩ ᱱᱚᱣᱟ ᱫᱚ ᱵᱟᱭ ᱪᱤᱠᱟ ᱞᱮᱫᱟ᱾ ᱟᱹᱰᱤ ᱫᱩᱠ ᱨᱮᱭᱟᱜ ᱠᱟᱛᱷᱟ ᱠᱟᱱᱟ᱾ ᱪᱮᱫ ᱱᱚᱣᱟ ᱜᱮ ᱢᱮᱱᱛᱮ ᱡᱮ ᱟᱹᱫᱤᱵᱟᱹᱥᱤ ᱠᱟᱱᱟ ᱵᱚ ᱥᱮ ᱥᱟᱱᱛᱟᱲ ᱠᱟᱱᱟ ᱵᱚ, ᱚᱱᱟ ᱢᱮᱱᱛᱮ? ᱛᱚ ᱡᱟᱭᱦᱳᱠ, ᱢᱩᱪᱟᱹᱫ ᱨᱮ ᱦᱚᱭᱛᱳ ᱱᱤᱛ ᱫᱷᱟᱹᱵᱤᱡ ᱨᱮᱦᱚᱸ ᱠᱷᱚᱵᱚᱨ ᱱᱤᱱᱟᱹᱜ ᱫᱷᱟᱹᱨᱤᱡ ᱜᱮ ᱢᱮᱱᱟᱜᱼᱟ᱾ ᱟᱨ ᱡᱟᱦᱟᱸ ᱫᱚ ᱟᱹᱠᱤᱱ ᱵᱚᱭᱦᱟ, ᱠᱟᱹᱴᱤᱡ ᱵᱚᱭᱦᱟ, ᱩᱱᱤ ᱢᱟ ᱚᱠᱟᱨᱮ ᱢᱮᱱᱟᱭᱟ ᱟᱡ ᱦᱚᱸ ᱵᱟᱭ ᱞᱟᱹᱭ ᱫᱟᱲᱮᱭᱟᱜ ᱠᱟᱱᱟ᱾ ᱪᱮᱫ ᱞᱮᱠᱟ ᱚᱵᱚᱥᱛᱷᱟ ᱨᱮ ᱢᱮᱱᱟᱭᱟ, ᱛᱤᱦᱤᱧ ᱦᱮᱱᱟᱭᱟ ᱥᱮ ᱵᱟᱹᱱᱩᱭᱟ, ᱚᱱᱟ ᱦᱚᱸ ᱢᱚᱸᱡᱽ ᱛᱮ ᱵᱟᱰᱟᱭ ᱵᱟᱹᱱᱩᱜᱼᱟ᱾ ᱟᱨ ᱞᱟᱹᱴᱩᱭᱤᱡ ᱠᱚᱲᱟ ᱫᱚ ᱦᱟᱱᱛᱮ ᱵᱟᱨᱦᱮ ᱨᱮᱜᱮ ᱢᱮᱱᱟᱭᱟ᱾ ᱛᱤᱦᱤᱧ 27 ᱛᱟᱹᱨᱤᱠᱷ ᱠᱟᱱᱟ ᱟᱨ ᱛᱤᱦᱤᱧᱟᱜ ᱫᱷᱟᱹᱵᱤᱡ ᱨᱮ ᱱᱚᱝᱠᱟᱱᱟᱜ ᱟᱯᱰᱮᱴ ᱟᱨ ᱵᱟᱹᱧ ᱧᱟᱢ ᱟᱠᱟᱫᱼᱟ᱾ ᱛᱚ ᱟᱯᱮ ᱱᱤᱭᱟᱹᱧ ᱵᱟᱰᱟᱭ ᱦᱚᱪᱚ ᱠᱟᱯᱮ ᱠᱟᱱᱟ ᱡᱮ ᱵᱟᱨᱦᱮ ᱠᱟᱹᱢᱤ ᱱᱚᱜᱼᱚᱭ ᱯᱮ ᱪᱟᱞᱟᱜ ᱠᱟᱱ, ᱟᱱᱫᱷᱨᱟ ᱯᱨᱚᱫᱮᱥ, ᱠᱮᱨᱟᱞᱟ ᱨᱮ ᱟᱨ ᱛᱟᱢᱤᱞᱱᱟᱲᱩ, ᱱᱤᱭᱟᱹ ᱠᱚ ᱮᱞᱟᱠᱟ ᱨᱮ, ᱠᱮᱨᱟᱞᱟ ᱨᱮ ᱫᱚ ᱟᱹᱰᱤ ᱟᱸᱴ ᱱᱚᱝᱠᱟᱱᱟᱜ ᱜᱷᱚᱴᱚᱱᱟ ᱧᱟᱢᱚᱜᱚᱜ ᱠᱟᱱᱟ ᱡᱮ ᱵᱤᱦᱟᱨ ᱨᱮᱱ ᱦᱚᱲ, ᱡᱷᱟᱲᱠᱷᱚᱸᱰ ᱨᱮᱱ ᱦᱚᱲ ᱧᱟᱢᱮᱫ ᱠᱚ ᱠᱷᱟᱱ ᱥᱤᱫᱷᱟᱹ ᱛᱮ ᱱᱚᱝᱠᱟ ᱠᱚ ᱜᱚᱡ ᱮᱫ ᱠᱚᱣᱟ᱾ ᱟᱨ ᱱᱤᱛᱚᱜ ᱢᱤᱫᱴᱮᱱ ᱱᱟᱣᱟ ᱵᱤᱡᱽᱱᱮᱥ ᱱᱩᱠᱩ ᱠᱚ ᱩᱰᱩᱠ ᱠᱟᱫᱟ ᱡᱮ ᱱᱚᱝᱠᱟ ᱱᱩᱠᱩ ᱨᱮᱸᱜᱮᱡ ᱚᱨᱮᱡ ᱧᱚᱜ ᱦᱚᱲ, ᱚᱱᱠᱟ ᱮᱜᱮᱨ ᱠᱚ, ᱥᱟᱵ ᱠᱚ, ᱠᱟᱨᱚᱱ ᱩᱱᱠᱩ ᱠᱚ ᱵᱟᱰᱟᱭᱟ ᱪᱮᱫ ᱞᱮᱠᱟ ᱱᱩᱭ ᱠᱚᱢ ᱱᱚᱞᱮᱡᱽ ᱦᱚᱲ, ᱢᱟᱱᱮ ᱢᱚᱴᱟᱢᱩᱴᱤ ᱵᱟᱝ ᱪᱟᱞᱟᱠ ᱦᱚᱲ, ᱠᱚᱢ ᱥᱤᱠᱠᱷᱤᱛᱚ ᱦᱚᱲ᱾ ᱠᱟᱨᱚᱱ ᱥᱤᱠᱠᱷᱤᱛᱚ ᱦᱚᱲ ᱫᱚ ᱰᱷᱮᱨ ᱠᱚ ᱪᱟᱞᱟᱠ ᱜᱮᱭᱟ ᱛᱚ, ᱚᱱᱟᱛᱮ ᱩᱱᱠᱩ ᱴᱷᱮᱱ ᱫᱚ ᱵᱟᱠᱚ ᱥᱟᱦᱚᱥ ᱜᱚᱫᱟ᱾ ᱦᱮᱸ, ᱛᱚ ᱩᱱᱠᱩ ᱠᱚ ᱚᱱᱮ ᱠᱚ ᱥᱟᱵ ᱠᱚᱣᱟ ᱠᱚ, ᱯᱷᱮᱰ ᱠᱚᱣᱟ ᱠᱚ, ᱢᱤᱫᱴᱮᱱ ᱨᱩᱢ ᱨᱮᱠᱚ ᱵᱚᱱᱫᱚ ᱠᱟᱠᱚ ᱠᱟᱱᱟ ᱟᱨ ᱠᱚ ᱯᱷᱳᱱ ᱠᱟᱛᱮ ᱠᱚ ᱢᱮᱛᱟ ᱠᱚ ᱠᱟᱱᱟ ᱡᱮ ᱟᱯᱮ ᱱᱚᱝᱠᱟ ᱥᱚᱢᱚᱥᱥᱟ ᱞᱟᱹᱭ ᱯᱮ ᱡᱮ 10,000 ᱴᱟᱠᱟ ᱞᱟᱜᱟᱜ ᱠᱟᱱᱟ, ᱤᱢᱤᱰᱤᱭᱮᱴ ᱠᱳᱞ ᱯᱮ᱾ ᱤᱢᱤᱰᱤᱭᱮᱴ ᱯᱚᱭᱥᱟ ᱠᱚ ᱠᱳᱞ ᱦᱚᱪᱚᱭᱮᱫ ᱠᱚᱣᱟ᱾ ᱦᱮᱸ, ᱤᱢᱤᱰᱤᱭᱮᱴ ᱯᱚᱭᱥᱟ ᱠᱚ ᱠᱳᱞ ᱦᱚᱪᱚᱭᱮᱫ ᱠᱚᱣᱟ, 10,000, 5,000, 20,000, 25,000, ᱟᱭᱢᱟ ᱫᱚ ᱵᱟᱠᱚ ᱰᱤᱢᱟᱱᱰ ᱮᱫ ᱠᱚᱣᱟ᱾ ᱚᱠᱚᱭ ᱚᱠᱟ ᱞᱮᱠᱟᱭ ᱮᱢ ᱫᱟᱲᱮᱭᱟᱜᱼᱟ, ᱢᱤᱫᱴᱮᱡ ᱨᱮᱸᱜᱮᱡ ᱦᱚᱲ 10,000 ᱮ ᱮᱢ ᱫᱟᱲᱮᱭᱟᱜᱼᱟ, ᱢᱤᱦᱩ ᱢᱮᱨᱚᱢ ᱜᱟᱹᱭ ᱰᱟᱝᱨᱟ ᱠᱚ ᱟᱹᱠᱷᱨᱤᱧ ᱠᱟᱛᱮ ᱥᱮ ᱡᱚ ᱞᱮᱠᱟᱭ ᱮᱢ ᱫᱟᱲᱮᱭᱟᱜᱼᱟ, ᱤᱱᱟᱹᱜ ᱜᱮᱠᱚ ᱰᱤᱢᱟᱱᱰ ᱮᱫ ᱠᱚᱣᱟ, ᱟᱹᱰᱤ ᱟᱭᱢᱟ ᱫᱚ ᱵᱟᱝ᱾ ᱩᱱᱠᱩ ᱦᱚᱸᱠᱚ ᱵᱟᱲᱟᱭᱟ, ᱚᱠᱚᱭ ᱫᱚᱠᱚ ᱟᱲᱟᱜ ᱮᱫ ᱠᱚᱣᱟ, ᱟᱪᱪᱷᱟ, ᱯᱚᱭᱥᱟ ᱠᱚ ᱧᱟᱢ ᱠᱟᱛᱮ ᱚᱠᱚᱭ ᱫᱚᱠᱚ ᱟᱲᱟᱜ ᱮᱫ ᱠᱚᱣᱟ ᱟᱨ ᱚᱠᱚᱭ ᱫᱚᱠᱚ ᱜᱚᱡ ᱜᱤᱰᱤᱭᱮᱫ ᱠᱚᱣᱟ᱾ ᱱᱩᱭ ᱪᱮᱫ ᱞᱮᱠᱟ ᱪੌᱠᱤᱫᱟᱨ ᱢᱩᱨᱢᱩ ᱠᱚ ᱜᱚᱡ ᱠᱮᱫᱮ ᱞᱮᱠᱟ᱾ ᱛᱚ ᱚᱱᱟᱛᱮ ᱤᱧ ᱢᱮᱛᱟ ᱯᱮ ᱠᱟᱱᱟ, ᱚᱠᱚᱭ ᱠᱚ ᱵᱟᱨᱦᱮ ᱠᱟᱹᱢᱤ ᱯᱮ ᱪᱟᱞᱟᱜ ᱠᱟᱱᱟ, ᱟᱯᱮ ᱠᱟᱹᱡ ᱱᱟᱥᱮᱭᱟᱜ ᱥᱟᱵᱫᱷᱟᱱ ᱧᱚᱜ ᱛᱮ ᱪᱟᱞᱟᱜ ᱛᱟᱵᱚ ᱯᱮ᱾ ᱟᱨ ᱱᱟᱥᱮᱭᱟᱜ ᱪᱮᱥᱴᱟᱭ ᱛᱟᱵᱚᱱ ᱯᱮ ᱡᱮ ᱚᱱᱟ ᱫᱚ ᱵᱟᱨᱦᱮ ᱫᱤᱥᱚᱢ ᱠᱟᱱᱟ, ᱚᱸᱰᱮ ᱫᱚ ᱫᱟᱲᱮ ᱵᱟᱹᱱᱩᱜᱼᱟ᱾ ᱚᱸᱰᱮ ᱫᱚ ᱱᱟᱥᱮᱭᱟᱜ ᱛᱚᱨᱠᱚ ᱵᱤᱛᱚᱨᱠᱚ, ᱢᱟᱱᱮ ᱱᱟᱥᱮᱭᱟᱜ ᱛᱮᱜᱮ ᱩᱱᱠᱩ ᱠᱷᱟᱹᱞᱤ ᱥᱩᱥᱤ ᱠᱚ ᱥᱮᱸᱫᱽᱨᱟᱭᱟ᱾ ᱟᱨ ᱱᱤᱭᱟᱹ ᱠᱚ ᱡᱟᱭᱜᱟ ᱨᱮᱫᱚ ᱧᱮᱞ ᱠᱟᱱᱟ, ᱟᱹᱰᱤ ᱜᱟᱱ ᱵᱷᱤᱰᱤᱭᱳ ᱜᱮ ᱧᱮᱞ ᱠᱟᱱᱟ ᱡᱮ ᱟᱢᱟᱜ ᱫᱳᱥ ᱢᱮᱱᱟᱜ ᱪᱟᱦᱮ ᱟᱢᱟᱜ ᱫᱳᱥ ᱵᱟᱹᱱᱩᱜ, ᱟᱢ ᱧᱮᱞ ᱠᱮᱫ ᱢᱮᱭᱟ ᱠᱚ, ᱟᱢ ᱫᱚᱠᱚ ᱫᱟᱞ ᱢᱮᱭᱟ ᱠᱚ, ᱛᱚᱞ ᱢᱮᱭᱟ ᱠᱚ, ᱜᱚᱡ ᱢᱮᱭᱟ ᱠᱚ, ᱱᱚᱝᱠᱟ ᱦᱚᱸ ᱧᱮᱞ ᱠᱟᱱᱟ ᱵᱷᱤᱰᱤᱭᱳ ᱠᱚᱨᱮ᱾ ᱛᱚ ᱚᱱᱟᱛᱮ ᱚᱠᱚᱭ ᱠᱚ ᱵᱟᱨᱦᱮ ᱠᱟᱹᱢᱤ ᱯᱮ ᱪᱟᱞᱟᱜ ᱠᱟᱱᱟ, ᱟᱹᱰᱤ ᱟᱸᱴ ᱥᱟᱵᱫᱷᱟᱱ ᱛᱟᱦᱮᱱᱚᱜ ᱛᱟᱵᱚ ᱯᱮ᱾ ᱟᱨ ᱤᱧᱟᱹᱜ ᱢᱮᱱ ᱨᱮ ᱠᱚᱲᱟ ᱜᱤᱫᱽᱨᱟᱹ ᱠᱚᱫᱚ ᱥᱤᱠᱪᱷᱤᱛ ᱦᱚᱪᱚ ᱠᱚ ᱛᱟᱵᱚ ᱯᱮ, ᱚᱞᱚᱜ ᱯᱟᱲᱦᱟᱜ ᱦᱚᱪᱚ ᱠᱚ ᱛᱟᱵᱚᱱ ᱯᱮ᱾ ᱚᱠᱚᱭ ᱯᱮ ᱢᱮᱱᱮᱫ ᱠᱟᱱᱟ ᱡᱮ ᱵᱟᱝ ᱚᱞᱚᱜ ᱯᱟᱲᱦᱟᱜ ᱠᱟᱛᱮ ᱪᱮᱫ ᱦᱩᱭᱩᱜᱼᱟ, ᱵᱟᱝ, ᱫᱤᱥᱚᱢ ᱫᱟᱬᱟ ᱞᱟᱹᱜᱤᱫ ᱚᱞᱚᱜ ᱯᱟᱲᱦᱟᱜ ᱛᱟᱵᱚ ᱯᱮ, ᱛᱟᱠᱤ ᱱᱟᱥᱮᱭᱟᱜ ᱡᱮ ᱥᱟᱡᱟᱣ ᱥᱟᱯᱲᱟᱣ ᱠᱟᱛᱮ ᱠᱚ ᱧᱮᱞᱚᱜᱚᱜ ᱡᱮ ᱵᱟᱝ ᱩᱱᱤ ᱥᱟᱯᱷᱟ ᱥᱟᱹᱯᱷᱤ ᱜᱮᱭᱟᱭ, ᱢᱟᱱᱮ ᱩᱱᱤ ᱥᱤᱠᱪᱷᱤᱛ ᱜᱮᱭᱟᱭ, ᱪᱟᱞᱟᱠ ᱜᱮᱭᱟᱭ, ᱪᱟᱞᱟᱠ ᱪᱩᱛᱩᱨ ᱜᱮᱭᱟᱭ᱾ ᱡᱚᱠᱷᱚᱱ ᱜᱮ ᱟᱢ ᱪᱟᱞᱟᱠ ᱪᱩᱛᱩᱨ ᱧᱚᱜ ᱠᱚ ᱧᱮᱞ ᱢᱮᱭᱟ, ᱛᱚᱠᱷᱚᱱ ᱟᱢ ᱪᱮᱛᱟᱱ ᱨᱮ ᱱᱚᱝᱠᱟᱱ ᱠᱚ ᱵᱟᱹᱲᱤᱡ ᱦᱚᱲ ᱵᱟᱝ ᱠᱚ ᱴᱟᱨᱜᱮᱴᱟ ᱟᱨ ᱵᱟᱝ ᱠᱚ ᱧᱮᱞ ᱢᱮᱭᱟ᱾ ᱛᱚ ᱴᱷᱤᱠ ᱜᱮᱭᱟ, ᱤᱧᱟᱹᱜ ᱢᱮᱱ ᱨᱮᱫᱚ ᱜᱤᱫᱽᱨᱟᱹ ᱠᱚ ᱚᱞᱚᱜ ᱯᱟᱲᱦᱟᱜ ᱦᱚᱪᱚ ᱠᱚᱯᱮ, ᱟᱯᱮ ᱞᱮᱠᱟ ᱢᱩᱨᱠᱷ ᱟᱞᱚᱯᱮ ᱫᱚᱦᱚ ᱠᱟᱠᱚᱣᱟ᱾ ᱟᱨ ᱵᱟᱝᱠᱷᱟᱱ ᱱᱚᱜᱼᱚ ᱱᱚᱝᱠᱟᱱᱟᱜ ᱫᱩᱨᱫᱚᱥᱟ ᱦᱩᱭᱩᱜ ᱠᱟᱱᱟ ᱱᱤᱛᱚᱜᱟᱜ ᱫᱤᱱ ᱨᱮ᱾ ᱴᱷᱤᱠ ᱜᱮᱭᱟ, ᱟᱹᱰᱤ ᱟᱸᱴ ᱡᱮᱞᱮᱧ ᱮᱱᱟ, ᱟᱯᱮ ᱧᱮᱞ ᱠᱮᱫᱟ ᱯᱮ ᱱᱚᱝᱠᱟᱱᱟᱜ ᱠᱷᱚᱵᱚᱨ ᱧᱮᱞ ᱛᱟᱵᱚ ᱯᱮ᱾ ᱡᱚᱦᱟᱨ ᱜᱮ, ᱤᱧ ᱜᱮ ᱵᱷᱤᱢ ᱥᱚᱨᱮᱱ᱾